ᱟᱨ ᱢᱤᱫ ᱡᱮᱠᱷᱟ ᱢᱟ ᱥᱳᱱᱟ ᱟᱭᱳ ᱛᱟᱠᱚ ᱡᱚᱢ ᱦᱚᱪᱚ ᱞᱮᱫ ᱠᱚᱣᱟᱭ, ᱡᱚᱛᱚ ᱛᱟᱨᱤᱯᱷ ᱞᱮᱫ ᱠᱚᱣᱟᱭ᱾ ᱚᱱᱟ ᱠᱷᱟᱹᱛᱤᱨ ᱛᱮ ᱱᱤᱭᱟᱹ ᱵᱟᱨ ᱢᱟ ᱟᱨ ᱵᱟᱯᱤ ᱞᱟᱹᱜᱤᱫ ᱫᱚ ᱵᱮᱱᱟᱜᱼᱟ ᱥᱯᱮᱥᱟᱞ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱧᱮᱞ ᱫᱟᱲᱮᱧ ᱠᱟᱱᱟ ᱯᱮ ᱚᱠᱟᱨᱮ ᱢᱮᱱᱟᱹᱧ, ᱵᱟᱞᱮᱥᱚᱨ ᱛᱮ ᱨᱩᱣᱟᱹᱲ ᱦᱮᱡ ᱠᱟᱱᱟᱞᱤᱧ ᱱᱟᱦᱟᱜ ᱨᱮᱱᱴ ᱚᱲᱟᱜ ᱛᱮ᱾ ᱟᱨ ᱱᱚᱜᱼᱚᱭ ᱢᱮᱱᱟᱭ ᱜᱮᱭᱟ ᱛᱟᱭᱱᱚᱢ ᱨᱮ᱾ ᱥᱳᱱᱟ ᱠᱟᱹᱢᱤ ᱥᱮᱱ ᱞᱮᱱ ᱛᱟᱦᱮᱱᱟᱭ, ᱱᱤᱛᱚᱜ ᱜᱮ ᱨᱩᱣᱟᱹᱲ ᱟᱠᱟᱱᱟᱭ᱾ ᱦᱚᱞᱟ ᱨᱩᱣᱟᱹᱲ ᱟᱠᱟᱱᱟᱞᱮ ᱱᱟᱦᱟᱜ ᱵᱚᱰᱨᱟ ᱠᱷᱚᱱ, ᱟᱹᱛᱩ ᱠᱷᱚᱱ᱾ ᱟᱨ ᱢᱟ ᱵᱟᱯᱤ ᱦᱮᱡ ᱛᱟᱨᱟ ᱟᱠᱟᱱᱟ ᱠᱤᱱ ᱱᱚᱰᱮ᱾ ᱵᱟᱯᱤ ᱢᱟ ᱱᱚᱣᱟ ᱨᱩᱢ ᱵᱟᱭ ᱧᱮᱞ ᱟᱠᱟᱫ ᱞᱟᱦᱟ ᱠᱷᱚᱱ, ᱚᱱᱟ ᱠᱷᱟᱹᱛᱤᱨ ᱛᱮ ᱞᱟᱹᱭ ᱠᱮᱜᱼᱟᱭ ᱨᱩᱣᱟᱹᱲ ᱞᱟᱦᱟ ᱨᱮ ᱠᱟᱹᱴᱤᱡ ᱧᱮᱞ ᱛᱟᱨᱟᱭᱟᱭ᱾ ᱛᱚ 2 ᱫᱤᱱ ᱞᱟᱹᱜᱤᱫ ᱦᱮᱡ ᱠᱟᱱᱟᱭ ᱱᱟᱦᱟᱜ, ᱟᱨ ᱢᱟ ᱫᱚ ᱠᱟᱹᱴᱤᱡ ᱛᱟᱦᱮᱱᱟᱭ ᱱᱟᱦᱟᱜ 3-4 ᱫᱤᱱ ᱜᱟᱱ᱾ ᱟᱨ ᱛᱮᱦᱮᱧ ᱠᱟᱹᱴᱤᱡ ᱥᱯᱮᱥᱟᱞ ᱪᱚᱸᱫᱟ ᱵᱟᱥᱟᱝ ᱠᱚ ᱦᱩᱭᱩᱜ ᱠᱟᱱᱟ᱾ ᱟᱨ ᱥᱮᱛᱟᱜ ᱠᱷᱚᱱ ᱵᱷᱟᱹᱵᱤ ᱞᱤᱧ ᱵᱷᱤᱰᱤᱭᱳ ᱮᱛᱚᱦᱚᱵ ᱟᱹᱞᱤᱧ, ᱢᱮᱱᱠᱷᱟᱱ ᱥᱮᱛᱟᱜ ᱠᱷᱚᱱ ᱠᱟᱨᱮᱱᱴ ᱦᱚᱸ ᱵᱟᱝ ᱛᱟᱦᱮᱸ ᱞᱮᱱᱟ᱾ ᱟᱨ ᱵᱟᱰᱟᱭ ᱜᱮᱭᱟ ᱯᱮ, ᱡᱚᱠᱷᱚᱱ ᱜᱮ ᱯᱮᱲᱟ ᱠᱚ ᱦᱤᱡᱩᱜ ᱜᱮᱭᱟ ᱠᱚ ᱱᱟᱦᱟᱜ, ᱛᱚᱠᱷᱚᱱ ᱜᱮ ᱠᱟᱨᱮᱱᱴ ᱨᱮᱱᱟᱜ ᱯᱨᱚᱵᱞᱮᱢ, ᱫᱟᱜ ᱨᱮᱱᱟᱜ ᱯᱨᱚᱵᱞᱮᱢ᱾ ᱛᱚ ᱟᱯᱟᱛᱚᱛᱚ ᱫᱟᱜ ᱯᱨᱚᱵᱞᱮᱢ ᱫᱚ ᱵᱟᱝ ᱦᱩᱭ ᱠᱟᱱᱟ, ᱠᱟᱨᱮᱱᱴ ᱵᱟᱝ ᱛᱟᱦᱮᱸ ᱞᱮᱱᱟ, ᱚᱱᱟ ᱠᱷᱟᱹᱛᱤᱨ ᱛᱮ ᱞᱟᱸᱜᱟ ᱨᱮ ᱤᱧ ᱦᱚᱸ ᱵᱷᱤᱰᱤᱭᱳ ᱵᱟᱝ ᱮᱛᱚᱦᱚᱵᱮᱫ ᱛᱟᱦᱮᱱᱤᱧ᱾ ᱟᱨ ᱥᱳᱱᱟ ᱡᱟᱥᱴ ᱠᱟᱹᱢᱤ ᱠᱷᱚᱱ ᱨᱩᱣᱟᱹᱲ ᱮᱱᱟᱭ ᱱᱤᱛᱚᱜ ᱜᱮ, ᱟᱨ ᱠᱟᱨᱮᱱᱴ ᱦᱚᱸ ᱩᱱᱤ ᱜᱮ ᱟᱹᱜᱩ ᱛᱟᱨᱟ ᱠᱮᱭᱟ᱾ ᱛᱚ ᱪᱚᱞᱚ, ᱥᱳᱱᱟ ᱪᱮᱫ ᱪᱤᱠᱟᱹᱭᱟ ᱫᱮᱠᱷᱟᱭ ᱯᱮ ᱤᱧ ᱱᱟ, ᱥᱳᱱᱟ ᱜᱮ ᱛᱮᱦᱮᱧ ᱥᱯᱮᱥᱟᱞ ᱩᱛᱩ ᱛᱮᱭᱟᱨᱮᱜᱼᱟᱭ᱾ ᱛᱚ ᱱᱚᱜᱼᱚᱭ ᱱᱚᱰᱮ ᱫᱟᱠᱟ ᱪᱟᱹᱞᱩᱜ ᱠᱟᱱᱟ ᱟᱨ ᱥᱳᱱᱟ ᱚᱯᱷᱤᱥ ᱠᱷᱚᱱ ᱦᱮᱡ ᱥᱟᱶ ᱛᱟᱨᱟ ᱜᱮ ᱠᱟᱹᱢᱤ ᱦᱚᱪᱚ ᱠᱟᱫᱟᱭ᱾ ᱟᱫᱚ ᱵᱟᱝ ᱛᱮᱭᱟᱨᱟ, ᱦᱮᱡ ᱠᱟᱱ ᱫᱚᱭ᱾ ᱦᱚᱞᱟ ᱢᱤᱫᱴᱮᱡ ᱨᱤᱞᱥ ᱵᱷᱮᱡᱟ ᱞᱮᱫᱤᱧᱟᱭ᱾ ᱦᱮᱸ᱾ ᱚᱱᱟ ᱨᱤᱞᱥ ᱨᱮ ᱱᱮᱜᱼᱮ ᱡᱮ ᱢᱟᱱᱮ ᱦᱟᱡᱵᱮᱱᱰ ᱟᱜ ᱢᱟᱱᱮ ᱡᱟᱢᱟᱭ ᱦᱮᱡ ᱞᱮᱠᱷᱟᱱ ᱪᱮᱫ ᱠᱟᱹᱢᱤ ᱛᱟᱭ, ᱚᱱᱟ ᱫᱚ ᱫᱮᱠᱷᱟ ᱟᱠᱟᱫᱤᱧᱟ, ᱢᱤᱫᱴᱤᱡ ᱢᱳᱵᱟᱭᱤᱞ ᱜᱷᱟᱱᱴᱟᱭ ᱜᱮ, ᱢᱟᱱᱮ ᱢᱤᱫᱴᱤᱡ ᱦᱟᱹᱬᱩ ᱢᱳᱵᱟᱭᱤᱞ ᱜᱷᱟᱱᱴᱟᱭ ᱛᱟᱦᱮᱱᱟᱭ᱾ ᱟᱫᱚ ᱚᱞ ᱟᱠᱟᱱᱟ ᱢᱟᱭ ᱦᱟᱡᱵᱮᱱᱰ᱾ ᱱᱤᱛᱚᱜ ᱚᱱᱟ ᱨᱮᱱᱟᱜ ᱩᱞᱴᱟᱹᱜ ᱠᱟᱱᱟ, ᱦᱮᱡ ᱠᱟᱛᱮ ᱠᱟᱹᱢᱤ ᱦᱚᱪᱚᱧ ᱠᱟᱱᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱛᱮᱦᱮᱧ ᱫᱚ ᱥᱯᱮᱥᱟᱞ ᱜᱚᱨᱚᱢ ᱜᱚᱨᱚᱢ ᱢᱟᱴᱚᱱ, ᱢᱮᱨᱚᱢ ᱡᱤᱞ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱩᱨᱟᱹ ᱠᱚᱥᱟ ᱪᱟᱹᱞᱩ ᱠᱟᱱᱟ ᱱᱤᱛᱚᱜ᱾ ᱦᱳᱭ᱾ ᱯᱩᱨᱟᱹ ᱚᱯᱷᱤᱥ ᱠᱷᱚᱱ ᱦᱮᱡ ᱠᱟᱛᱮ ᱟᱵᱟᱨ ᱵᱟᱯᱤ ᱨᱩᱣᱟᱹᱲ ᱞᱟᱹᱜᱤᱫ ᱛᱚ ᱵᱷᱟᱹᱜᱤ ᱠᱮᱫ ᱞᱮ, ᱱᱚᱣᱟ ᱵᱟᱦᱱᱟ ᱨᱮ ᱟᱞᱮ ᱦᱚᱸ ᱡᱚᱢ ᱠᱟᱜ ᱞᱮ᱾ ᱦᱳᱭ, ᱵᱟᱯᱤ ᱨᱩᱣᱟᱹᱲᱟᱭ ᱱᱟ, ᱛᱚ ᱚᱱᱟ ᱠᱷᱟᱹᱛᱤᱨ ᱛᱮ ᱥᱯᱮᱥᱟᱞ ᱛᱮᱦᱮᱧ ᱦᱩᱭᱩᱜ ᱠᱟᱱᱟ ᱱᱟ᱾ ᱟᱨ ᱛᱤᱱᱟᱹᱜ ᱴᱟᱭᱤᱢ ᱞᱟᱜᱟᱜ ᱛᱟᱢᱟ? ᱵᱟᱝ, ᱱᱤᱛᱚᱜ ᱨᱟᱥᱮ ᱟᱸᱡᱮᱫ ᱯᱚᱨᱮ᱾ ᱟᱨ ᱢᱤᱫ ᱡᱮᱠᱷᱟ ᱢᱟ ᱥᱳᱱᱟ ᱟᱭᱳ ᱛᱟᱠᱚ ᱡᱚᱢ ᱦᱚᱪᱚ ᱞᱮᱫ ᱠᱚᱣᱟᱭ, ᱡᱚᱛᱚ ᱛᱟᱨᱤᱯᱷ ᱞᱮᱫ ᱠᱚᱣᱟᱭ᱾ ᱚᱱᱟ ᱠᱷᱟᱹᱛᱤᱨ ᱛᱮ ᱱᱤᱭᱟᱹ ᱵᱟᱨ ᱢᱟ ᱟᱨ ᱵᱟᱯᱤ ᱞᱟᱹᱜᱤᱫ ᱫᱚ ᱵᱮᱱᱟᱜᱼᱟ ᱥᱯᱮᱥᱟᱞ᱾ ᱛᱚ ᱱᱚᱜᱼᱚᱭ, ᱱᱚᱣᱟ ᱤᱥᱤᱱ ᱞᱮᱠᱷᱟᱱ ᱜᱮ ᱡᱚᱢ ᱦᱩᱭᱩᱜᱼᱟ ᱱᱟ, ᱤᱧ ᱛᱩᱯᱩᱱᱟᱹᱧ ᱠᱷᱟᱹᱞᱤ᱾ ᱪᱚᱞᱚ᱾ ᱦᱳᱭ, ᱪᱚᱞᱚ᱾ ᱢᱤᱫ ᱡᱟᱭᱜᱟ ᱥᱯᱮᱥᱟᱞ ᱡᱚᱢ ᱦᱚᱪᱚ ᱯᱮᱭᱟᱹᱧ ᱜᱟᱯᱟ᱾ ᱠᱚᱥᱟᱭ ᱢᱮ ᱟᱢ, ᱦᱮᱸ? ᱟᱨ ᱱᱚᱜᱼᱚᱭ ᱵᱟᱯᱤ ᱢᱟ ᱱᱚᱰᱮ ᱫᱩᱲᱩᱵ ᱟᱠᱟᱱᱟᱭ᱾ ᱟᱨ ᱧᱮᱞ ᱛᱟᱵᱚᱱ ᱯᱮ, ᱵᱟᱹᱪᱠᱟᱹ ᱞᱮᱠᱟ ᱯᱩᱨᱟᱹ ᱫᱚᱦᱚ ᱯᱮᱨᱮᱡ ᱟᱠᱟᱫ ᱟᱞᱮ ᱱᱟᱦᱟᱜ᱾ ᱦᱮᱡ ᱠᱟᱛᱮ ᱟᱹᱣᱨᱤ ᱜᱩᱪᱷᱤᱭᱟᱞᱮ, ᱟᱨ ᱢᱟ ᱯᱷᱳᱱ ᱛᱮ ᱨᱚᱯᱚᱲ ᱠᱟᱱᱟᱭ᱾ ᱮᱠᱪᱩᱭᱮᱞᱤ ᱵᱮᱜᱽ ᱠᱚ ᱟᱹᱜᱩ ᱵᱟᱲᱟ ᱠᱟᱛᱮ ᱨᱟᱲᱟ ᱦᱚᱸ ᱵᱟᱞᱮ ᱨᱟᱲᱟ ᱟᱠᱟᱫ ᱞᱮ, ᱚᱱᱠᱟ ᱜᱮ ᱫᱚᱦᱚ ᱵᱟᱲᱟ ᱟᱠᱟᱫ ᱞᱮ, ᱛᱚ ᱚᱱᱟ ᱠᱷᱟᱹᱛᱤᱨ ᱛᱮ ᱯᱩᱨᱟᱹ ᱵᱟᱹᱪᱠᱟᱹ ᱞᱮᱠᱟ ᱧᱮᱞᱚᱜ ᱠᱟᱱᱟ᱾ ᱛᱚ ᱚᱱᱟ ᱠᱚ ᱥᱟᱡᱟᱣ ᱵᱟᱲᱟ ᱦᱩᱭᱩᱜᱼᱟ ᱱᱟᱜ᱾ ᱟᱨ ᱞᱟᱹᱭ ᱠᱮᱫ ᱯᱮᱭᱟᱹᱧ ᱠᱟᱨᱮᱱᱴ ᱦᱚᱸ ᱵᱟᱝ ᱛᱟᱦᱮᱸ ᱞᱮᱱᱟ, ᱦᱚᱞᱟ ᱜᱮ ᱦᱮᱡ ᱠᱟᱱᱟᱞᱮ, ᱦᱚᱞᱟ ᱦᱮᱡ ᱦᱮᱡ ᱛᱮ ᱧᱤᱫᱟᱹᱭᱮᱱᱟ᱾ ᱛᱚ ᱦᱚᱞᱟ ᱢᱟ ᱵᱟᱞᱮ ᱠᱚᱨᱟᱣ ᱟᱠᱟᱫ ᱞᱮ, ᱛᱮᱦᱮᱧ ᱥᱮᱛᱟᱜ ᱠᱷᱚᱱ ᱠᱟᱨᱮᱱᱴ ᱦᱚᱸ ᱵᱟᱝ ᱛᱟᱦᱮᱸ ᱞᱮᱱᱟ, ᱛᱚ ᱛᱮᱦᱮᱧ ᱦᱚᱸ ᱵᱟᱞᱮ ᱠᱚᱨᱟᱣ ᱟᱠᱟᱫ ᱞᱮ᱾ ᱛᱚ ᱫᱮᱠᱷᱤ ᱡᱚᱢ ᱵᱟᱲᱟ ᱠᱟᱛᱮ ᱡᱩᱫᱤ ᱦᱩᱭᱩᱜ ᱠᱷᱟᱱ ᱚᱱᱟ ᱥᱟᱡᱟᱣ ᱟᱞᱮ ᱱᱟᱜ, ᱟᱨ ᱵᱟᱝᱠᱷᱟᱱ ᱚᱱᱠᱟ ᱜᱮ ᱛᱟᱦᱮᱱᱟ ᱱᱟᱜ᱾ ᱛᱚ ᱴᱷᱤᱠ ᱜᱮᱭᱟ, ᱥᱳᱱᱟ ᱢᱟ ᱪᱚᱸᱫᱟᱭᱮᱫ ᱟᱭ, ᱤᱧ ᱚᱱᱟ ᱵᱷᱤᱛᱤᱨ ᱨᱮᱜᱮ ᱠᱟᱹᱴᱤᱡ ᱪᱩᱞᱩᱝ ᱛᱩᱯᱩ ᱵᱟᱲᱟ ᱞᱮᱜᱤᱧ, ᱯᱷᱨᱮᱥ ᱵᱟᱲᱟ ᱞᱮᱜᱤᱧ, ᱛᱟᱨᱯᱚᱨ ᱦᱤᱡᱩᱜ ᱠᱟᱱᱟᱞᱮ ᱱᱟᱦᱟᱜ ᱮᱠᱵᱟᱨᱮ ᱡᱚᱢ ᱴᱟᱭᱤᱢ ᱨᱮ ᱨᱤᱵᱷᱤᱭᱩ ᱮᱢᱟ ᱵᱚᱱᱟ ᱪᱮᱠᱟ ᱵᱮᱱᱟᱣ ᱟᱠᱟᱭ᱾ ᱩᱛᱩ ᱢᱟ ᱤᱥᱤᱱ ᱦᱩᱭ ᱪᱟᱵᱟ ᱟᱠᱟᱱᱟ, ᱱᱤᱛᱚᱜ ᱵᱟᱯᱤ ᱟᱨ ᱥᱳᱱᱟ ᱫᱚ ᱡᱚᱢ ᱫᱩᱲᱩᱵ ᱟᱠᱟᱱᱟ ᱠᱤᱱ᱾ ᱯᱷᱟᱥᱴ ᱵᱟᱯᱤ ᱞᱟᱹᱭᱟᱭ ᱪᱮᱠᱟ ᱦᱩᱭ ᱠᱟᱱᱟ᱾ ᱟᱹᱰᱤ ᱪᱚᱨᱚᱠ ᱦᱩᱭ ᱠᱟᱱᱟ᱾ ᱟᱨ ᱟᱢ? ᱦᱩᱭ ᱠᱟᱱᱟ ᱛᱚ? ᱟᱹᱰᱤ ᱫᱤᱱ ᱯᱚᱨᱮ ᱡᱚᱢᱮᱜᱼᱟ ᱞᱤᱧ᱾ ᱪᱮᱫ ᱞᱟᱹᱭ ᱜᱮᱭᱟ ᱠᱚ? ᱱᱚᱰᱮ ᱢᱟ ᱡᱚᱢᱟᱜ, ᱱᱩᱭ ᱚᱠᱟ ᱠᱷᱚᱱ ᱡᱤᱞ ᱟᱹᱜᱩᱭ ᱜᱮᱭᱟᱞᱤᱧ, ᱩᱱᱤ ᱴᱷᱮᱱ ᱠᱷᱚᱱ ᱫᱚ ᱨᱮᱜᱩᱞᱟᱨ ᱞᱟᱹᱭᱟᱞᱤᱧ ᱫᱚ ᱠᱟᱥᱴᱚᱢᱟᱨ᱾ ᱦᱳᱭ, ᱱᱚᱰᱮ ᱠᱩᱥᱤ ᱜᱮᱭᱟᱞᱤᱧ᱾ ᱦᱟᱸᱰᱮ ᱛᱚ ᱨᱮᱭᱟᱡᱤ ᱠᱷᱟᱹᱥᱤ, ᱱᱚᱰᱮ ᱫᱮᱥᱤ ᱠᱷᱟᱹᱥᱤ, ᱪᱮᱠᱟ ᱵᱩᱡᱷᱟᱹᱜ ᱠᱟᱱᱟ? ᱵᱟᱯᱤ ᱛᱚ ᱡᱚᱢᱮᱜᱼᱟ᱾ ᱵᱟᱝ, ᱵᱟᱝ᱾ ᱦᱮᱸ, ᱪᱮᱫ ᱞᱟᱹᱭᱟᱢ, ᱞᱟᱹᱭ ᱢᱮ᱾ ᱦᱮᱸ᱾ ᱱᱚᱜᱼᱚᱭ ᱡᱮ ᱢᱤᱫᱴᱤᱡ ᱢᱚᱴᱚᱱ ᱯᱤᱥ ᱵᱮᱱᱟᱣ ᱠᱟᱱᱟ, ᱚᱸᱰᱮ ᱢᱟ ᱛᱟᱠᱚ ᱦᱚᱸ ᱚᱱᱠᱟ ᱜᱮ ᱵᱮᱱᱟᱣ ᱠᱟᱱᱟ᱾ ᱢᱚᱥᱞᱟ᱾ ᱥᱯᱮᱥᱤᱯᱷᱤᱠᱟᱞᱤ ᱟᱞᱟᱝᱟᱜ ᱫᱚ ᱱᱚᱰᱮ᱾ ᱟᱨ ᱟᱞᱜᱟ ᱠᱷᱚᱱ ᱟᱹᱜᱩ ᱞᱮᱠᱷᱟᱱ ᱫᱚ ᱫᱮᱥᱤ ᱠᱷᱟᱹᱥᱤ᱾ ᱚ, ᱱᱚᱣᱟ ᱫᱚ ᱠᱟᱹᱴᱤᱡ ᱨᱮᱭᱟᱡᱤ ᱦᱟᱞᱠᱟ ᱢᱮᱥᱟ ᱫᱷᱟᱨᱟ᱾ ᱨᱮᱭᱟᱡᱤ ᱫᱚ ᱵᱟᱝ᱾ ᱨᱮᱭᱟᱡᱤ ᱵᱟᱝ ᱠᱟᱱᱟ, ᱠᱤᱱᱛᱩ ᱮᱴᱟᱜ ᱫᱚᱠᱟᱱ ᱠᱷᱚᱱ ᱱᱚᱣᱟ ᱫᱚ ᱛᱟᱣ ᱮᱠᱴᱩ ᱴᱷᱤᱠ ᱵᱩᱡᱷᱟᱹᱜ ᱜᱮᱭᱟ᱾ ᱮᱱᱟᱝ ᱢᱟ ᱧᱮᱞ ᱠᱮᱜᱼᱟ ᱯᱮ, ᱵᱟᱯᱤ ᱟᱨ ᱥᱳᱱᱟ ᱫᱩᱲᱩᱵ ᱞᱮᱱᱟ ᱠᱤᱱ᱾ ᱟᱨ ᱱᱚᱜᱼᱚᱭ ᱧᱮᱞ ᱛᱟᱵᱚᱱ ᱯᱮ, ᱴᱮᱥᱴᱤ ᱴᱮᱥᱴᱤ ᱥᱳᱱᱟ ᱵᱮᱱᱟᱣ ᱠᱟᱭ᱾ ᱛᱚ ᱡᱚᱢ ᱠᱟᱛᱮ ᱞᱟᱹᱭ ᱤᱧ ᱦᱟᱸᱜ ᱪᱮᱠᱟ ᱦᱩᱭ ᱠᱟᱱᱟ᱾ ᱴᱮᱥᱴ ᱢᱮ ᱫᱮᱠᱷᱤ, ᱴᱮᱥᱴ ᱠᱟᱛᱮ ᱞᱟᱹᱭ ᱢᱮ ᱪᱮᱠᱟ ᱦᱩᱭ ᱠᱟᱱᱟ᱾ ᱢᱟ ᱞᱟᱹᱭᱟ ᱡᱷᱚᱛᱚ ᱠᱟᱹᱢᱤ ᱦᱚᱪᱚ ᱠᱤᱫᱤᱧᱟ ᱯᱮ, ᱫᱮ ᱠᱨᱮᱰᱤᱴ ᱫᱚ ᱟᱨ ᱢᱤᱫ ᱦᱚᱲ ᱵᱟᱝ᱾ ᱦᱮᱸ᱾ ᱫᱮᱠᱷᱤ᱾ ᱵᱮᱥ ᱫᱚ ᱦᱩᱭ ᱠᱟᱱᱟ, ᱵᱮᱥ ᱜᱮ ᱦᱩᱭ ᱠᱟᱱᱟ᱾ ᱤᱥ, ᱩᱱᱤ ᱥᱤᱨᱤᱭᱟᱥᱞᱤ ᱦᱟᱛᱟᱣ ᱟᱠᱟᱫᱟᱭ᱾ ᱤᱧ ᱫᱚ ᱡᱷᱚᱛᱚ ᱴᱮᱥᱴ ᱵᱟᱲᱟᱭ ᱜᱮ᱾ ᱮᱠᱫᱚᱢ ᱯᱟᱨᱯᱷᱮᱠᱴ ᱦᱩᱭ ᱠᱟᱱᱟ, ᱟᱹᱰᱤ ᱴᱮᱥᱴᱤ ᱦᱩᱭ ᱠᱟᱱᱟ᱾ ᱮᱠᱫᱚᱢ ᱠᱷᱤᱫᱤᱨᱯᱩᱨ ᱨᱮ ᱞᱮᱠᱟ ᱦᱩᱭᱩᱜ ᱠᱟᱱᱟ᱾ ᱦᱳᱭ, ᱨᱮᱭᱟᱡᱤ ᱠᱷᱟᱹᱥᱤ ᱞᱮᱠᱟ ᱯᱩᱨᱟᱹ ᱵᱩᱡᱷᱟᱹᱜ ᱠᱟᱱᱟ᱾ ᱱᱚᱣᱟ ᱫᱮᱥᱤ ᱠᱷᱟᱹᱥᱤ ᱠᱟᱱᱟ, ᱨᱮᱭᱟᱡᱤ ᱞᱮᱠᱟ ᱵᱩᱡᱷᱟᱹᱜ ᱠᱟᱱᱟ᱾ ᱮᱠᱫᱚᱢ ᱯᱷᱮᱱᱴᱟᱥᱴᱤᱠ ᱦᱩᱭ ᱠᱟᱱᱟ ᱛᱮᱦᱮᱧᱟᱜ ᱞᱟᱧᱪ, ᱯᱩᱨᱟᱹ ᱴᱮᱥᱴᱤ᱾ ᱟᱨ ᱥᱟᱶᱛᱮ ᱫᱟᱜ ᱡᱟᱹᱯᱩᱫ ᱫᱚ ᱦᱩᱭᱩᱜ ᱠᱟᱱᱟ, ᱣᱮᱫᱟᱨ ᱦᱚᱸ ᱟᱹᱰᱤ ᱪᱚᱨᱚᱠ ᱵᱮᱥ ᱜᱮᱭᱟ᱾ ᱥᱟᱶᱛᱮ ᱛᱮᱦᱮᱧᱟᱜ ᱞᱟᱧᱪ ᱨᱮ ᱢᱮᱱᱟᱜᱼᱟ ᱢᱚᱴᱚᱱ, ᱟᱨ ᱥᱟᱶᱛᱮ ᱢᱮᱱᱟᱜᱼᱟ ᱨᱟᱭᱛᱟ᱾ ᱵᱮᱥ ᱵᱩᱡᱷᱟᱹᱣ ᱛᱚ? ᱥᱟᱹᱨᱤ ᱥᱟᱹᱨᱤ ᱜᱮ ᱵᱮᱥ ᱦᱩᱭ ᱠᱟᱱᱟ, ᱚᱱᱠᱟ ᱫᱚ ᱵᱟᱝᱟ ᱡᱮ ᱡᱳᱨ ᱡᱚᱵᱚᱥᱛᱤ ᱢᱮᱛᱟ ᱦᱚᱪᱚᱭᱮᱫ ᱠᱟᱹᱱᱟᱹᱧ᱾ ᱛᱚ ᱴᱷᱤᱠ ᱜᱮᱭᱟ, ᱡᱚᱢ ᱞᱮᱜᱮ ᱞᱤᱧ, ᱡᱚᱢ ᱠᱟᱛᱮ ᱛᱟᱨᱯᱚᱨᱮ ᱦᱤᱡᱩᱜ ᱠᱟᱱᱟᱞᱤᱧ᱾ ᱛᱚ ᱯᱷᱟᱭᱱᱟᱞᱤ, ᱢᱟᱱᱮ ᱪᱮᱫ ᱞᱟᱹᱭ ᱜᱮᱭᱟ ᱠᱚ, ᱛᱟᱞᱟᱨᱮ ᱡᱷᱚᱛᱚ ᱡᱟᱹᱯᱤᱫ ᱡᱚᱢ ᱵᱟᱲᱟ ᱠᱟᱛᱮ ᱱᱚᱝᱠᱟ ᱡᱟᱹᱯᱤᱫ ᱠᱮᱜᱼᱟ ᱞᱮ, ᱢᱟᱱᱮ ᱟᱞᱚᱯᱮ ᱞᱟᱹᱭᱟ, ᱟᱨ ᱵᱷᱤᱰᱤᱭᱳ ᱦᱚᱸ ᱠᱚᱨᱟᱣ ᱞᱟᱹᱜᱤᱫ ᱦᱚᱸ ᱵᱟᱞᱮ ᱵᱷᱟᱹᱵᱤ ᱞᱮᱜᱼᱟ ᱞᱮ᱾ ᱟᱨ ᱮᱠᱟᱛᱷᱚᱨᱮ ᱡᱚᱢ ᱵᱟᱲᱟ ᱠᱟᱛᱮᱫ ᱜᱮ ᱩᱭᱦᱟᱹᱨ ᱮᱱᱟ ᱞᱮ ᱡᱮ ᱦᱮ, ᱵᱷᱤᱰᱤᱭᱳ ᱢᱟ ᱵᱟᱨ ᱵᱟᱨ ᱵᱟᱞᱮ ᱠᱚᱱᱴᱤᱱᱤᱭᱩ ᱠᱟᱜ ᱞᱤᱧ᱾ ᱛᱚ ᱚᱱᱟ ᱠᱷᱟᱹᱛᱤᱨ ᱛᱮ ᱵᱷᱟᱹᱵᱤ ᱠᱤᱧ ᱟᱫᱚ ᱵᱟᱹᱞᱤᱧ ᱢᱟ ᱱᱤᱛᱚᱜ ᱟᱨ ᱡᱟᱹᱯᱤᱫ ᱵᱮᱲᱟ ᱦᱩᱭᱱᱟ, ᱟᱨ ᱠᱚᱱᱴᱤᱱᱤᱭᱩ ᱦᱚᱸ ᱵᱟᱹᱞᱤᱧ ᱫᱟᱲᱮᱭᱟᱜᱼᱟ ᱞᱤᱧ, ᱟᱨ ᱪᱮᱫ ᱟᱹᱞᱤᱧᱟᱜ ᱩᱛᱩᱨ ᱟᱸᱡᱚᱢᱟᱯᱮ, ᱛᱚ ᱚᱱᱟ ᱫᱚ ᱵᱟᱝᱟ᱾ ᱟᱨ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱮᱱᱟ ᱵᱷᱤᱰᱤᱭᱳ ᱠᱩᱥᱤᱭᱟᱜᱼᱟ ᱯᱮ, ᱟᱨ ᱧᱮᱞ ᱯᱮ ᱫᱟᱜ ᱡᱟᱹᱯᱩᱫ ᱫᱤᱱ ᱨᱮᱦᱚᱸ ᱪᱮᱫᱠᱟ ᱩᱱᱤ ᱢᱟᱱᱮ ᱦᱚᱴᱚᱜ ᱨᱮ ᱢᱤᱫᱴᱤᱡ ᱞᱟᱜᱟ ᱡᱚᱝᱟ ᱟᱠᱟᱱᱟ ᱞᱮᱭᱟᱨ ᱴᱟᱭᱤᱯ ᱨᱮ᱾ ᱟᱛᱳ ᱨᱮ ᱥᱮᱱ ᱞᱮᱱᱟ, ᱚᱸᱰᱮ ᱵᱟᱞᱵᱟᱞᱟ ᱠᱟᱹᱱᱟᱹᱧ ᱫᱚᱢᱮ ᱜᱮ ᱥᱚᱠᱛᱚ᱾ ᱟᱨ ᱯᱩᱨᱟᱹ ᱯᱩᱥᱨᱤ ᱠᱚ ᱚᱢᱚᱱ ᱟᱠᱟᱫᱤᱧᱟ᱾ ᱦᱳᱭ, ᱤᱧ ᱦᱚᱸ ᱟᱹᱰᱤ ᱩᱛᱤ ᱥᱩᱛᱤ ᱞᱚᱜᱚᱱ ᱜᱮ ᱵᱟᱞᱵᱟᱞᱟᱜ ᱜᱮᱭᱟ᱾ ᱟᱨ ᱱᱤᱭᱟᱹ ᱡᱚᱠᱷᱟ ᱚᱱᱟ ᱢᱚᱱᱫᱤᱨ ᱨᱮ ᱪᱟᱞᱟᱣ ᱞᱮᱱᱟᱞᱤᱧ, ᱚᱸᱰᱮ ᱯᱩᱨᱟᱹ ᱵᱟᱞᱵᱟᱞᱟ ᱟᱠᱟᱱᱟᱭ ᱟᱨ ᱯᱩᱥᱨᱤ ᱠᱚ ᱚᱰᱚᱠ ᱟᱠᱟᱱᱟᱭ᱾ ᱫᱟᱜ ᱡᱟᱹᱯᱩᱫ ᱫᱤᱱ, ᱟᱨ ᱵᱷᱟᱹᱵᱤ ᱯᱮ ᱩᱫᱽᱜᱟᱹᱨ ᱫᱤᱱ ᱪᱮᱫ ᱠᱟ ᱱᱟᱦᱟᱜ ᱛᱟᱦᱮᱱ ᱠᱟᱱᱟᱭ᱾ ᱛᱚ ᱤᱧ ᱜᱮ ᱱᱟᱦᱟᱜ ᱡᱟᱞᱟ ᱦᱚᱪᱚᱭᱤᱧᱟᱭ ᱱᱟᱦᱟᱜ᱾ ᱛᱚ ᱴᱷᱤᱠ ᱜᱮᱭᱟ, ᱚᱱᱠᱟ ᱢᱟ ᱟᱹᱞᱤᱧᱟᱜ ᱢᱟ ᱦᱟᱨᱠᱮᱛ ᱢᱮᱱᱟᱜᱼᱟ, ᱨᱟᱹᱥᱠᱟᱹ ᱦᱚᱸ ᱢᱮᱱᱟᱜᱼᱟ, ᱚᱱᱟ ᱢᱟ ᱪᱟᱹᱞᱩᱜ ᱛᱟᱹᱞᱤᱧᱟ ᱱᱟᱦᱟᱜ᱾ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢ ᱤᱫᱤ ᱛᱟᱵᱚᱱ ᱯᱮ᱾ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱟᱨ ᱥᱟᱹᱜᱩᱱ ᱧᱤᱫᱟᱹ᱾ ᱥᱟᱹᱜᱩᱱ ᱧᱤᱫᱟᱹ, ᱴᱟᱴᱟ, ᱵᱟᱭ ᱵᱟᱭ᱾